ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱥᱮᱛᱟᱜ ᱡᱚᱦᱟᱨ᱾ ᱱᱚᱜᱼᱚᱭ ᱱᱚᱛᱮ ᱞᱤᱧ ᱦᱮᱡ ᱟᱠᱟᱱᱟ, ᱛᱮᱦᱮᱧ ᱞᱤᱧ ᱡᱩᱨᱩᱜ ᱠᱟᱱᱟ᱾ ᱱᱚᱜᱼᱚᱭ ᱥᱮᱸᱜᱮᱞ ᱦᱩᱰᱤᱧ ᱧᱮᱞᱚᱜ ᱠᱟᱱ ᱜᱮᱭᱟ᱾ ᱮᱠᱪᱩᱭᱮᱞᱤ ᱱᱚᱜᱼᱚᱭ ᱱᱚᱛᱮ ᱟᱞᱮ ᱥᱮᱫ ᱵᱚᱦᱩᱛ ᱴᱷᱟᱱᱰᱟ, ᱵᱚᱦᱩᱛ ᱴᱷᱟᱱᱰᱟ, ᱵᱟᱯ ᱨᱮ ᱵᱟᱯ᱾ ᱦᱟᱛ ᱨᱮ ᱢᱚᱡᱟ ᱵᱟᱹᱧ ᱦᱚᱨᱚᱜ ᱠᱟᱫᱟ, ᱢᱮᱱᱠᱷᱟᱱ ᱱᱚᱝᱠᱟ ᱦᱟᱛ ᱥᱚᱡᱷᱮ ᱵᱟᱭ ᱜᱟᱱᱚᱜ ᱠᱟᱱᱟ, ᱩᱱᱟᱹᱜ ᱨᱮᱭᱟᱲ ᱠᱟᱱᱟ᱾ ᱟᱯᱮ ᱱᱚᱣᱟ ᱵᱷᱤᱰᱤᱭᱳ ᱚᱠᱟ ᱥᱮᱫ ᱠᱷᱚᱱ ᱯᱮ ᱧᱮᱞ ᱮᱫᱟ, ᱠᱚᱢᱮᱱᱴ ᱛᱟᱞᱟᱛᱮ ᱵᱟᱰᱟᱭ ᱦᱚᱪᱚᱧ ᱯᱮ, ᱟᱯᱮ ᱥᱮᱫ ᱪᱮᱫ ᱞᱮᱠᱟ ᱴᱷᱟᱱᱰᱟ᱾ ᱟᱞᱮ ᱥᱮᱫ ᱯᱩᱨᱟᱹ ᱢᱚᱥᱚᱢ ᱠᱟᱫᱟᱭ, ᱱᱚᱜᱼᱚᱭ ᱧᱮᱞᱚᱜ ᱠᱟᱱᱟ ᱫᱷᱩᱸᱫ ᱜᱮ ᱧᱮᱞᱚᱜ ᱠᱟᱱᱟ ᱜᱚᱴᱟ ᱵᱮᱲᱦᱟᱭ ᱛᱮ, ᱪᱟᱨᱚ ᱛᱚᱨᱚᱯ᱾ ᱢᱳᱵᱟᱭᱤᱞ ᱤᱧ ᱟᱹᱪᱩᱨᱮᱜᱼᱟ, ᱧᱮᱞ ᱯᱮ ᱮᱠᱫᱚᱢ ᱠᱩᱲᱦᱟᱹᱣ ᱠᱟᱫᱟᱭ, ᱱᱚᱣᱟ ᱠᱩᱲᱦᱟᱹᱣ ᱠᱟᱫᱟᱭ ᱮᱠᱫᱚᱢ᱾ ᱢᱚᱴᱟᱢᱩᱴᱤ 11 ᱵᱟᱡᱮ, 12 ᱵᱟᱡᱮ ᱛᱟᱠ ᱱᱚᱝᱠᱟ ᱜᱮ ᱫᱚᱦᱚᱭᱟ᱾ ᱦᱚᱞᱟ ᱦᱚᱸ ᱚᱱᱠᱟ ᱜᱮ ᱫᱚᱦᱚ ᱞᱮᱫᱟ, ᱛᱮᱦᱮᱧ ᱦᱚᱸ ᱚᱱᱠᱟ ᱜᱮ ᱫᱚᱦᱚᱭᱟ, ᱟᱱᱫᱟᱡᱽ ᱵᱩᱡᱷᱟᱹᱜ ᱠᱟᱱᱟ᱾ ᱫᱟᱜ ᱫᱚ ᱵᱟᱭ ᱦᱤᱡᱩᱜ ᱠᱟᱱᱟ ᱟᱨ ᱦᱚᱭ ᱦᱚᱸ ᱵᱟᱭ ᱦᱚᱭ ᱮᱫᱟ, ᱠᱤᱱᱛᱩ ᱱᱚᱝᱠᱟ ᱠᱩᱲᱦᱟᱹ ᱜᱮ ᱧᱮᱞᱚᱜ ᱠᱟᱱᱟ ᱟᱨ ᱨᱮᱭᱟᱲ ᱟᱹᱰᱤ ᱵᱮᱥ ᱵᱩᱡᱷᱟᱹᱜ ᱠᱟᱱᱟ᱾ ᱟᱯᱮ ᱱᱚᱣᱟ ᱵᱷᱤᱰᱤᱭᱳ ᱯᱮ ᱧᱮᱞᱮᱫ ᱠᱟᱱ ᱠᱷᱟᱡ ᱱᱤᱦᱟᱹᱛ ᱠᱚᱢᱮᱱᱴ ᱯᱮ᱾ ᱫᱮᱞᱟ, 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 ᱫᱮᱞᱟ᱾ ᱵᱟᱹᱵᱩ ᱠᱚᱲᱟ ᱛᱟᱹᱞᱤᱧ ᱦᱮᱡ ᱟᱠᱟᱱᱟ, ᱛᱚ ᱡᱩᱨᱩᱜ ᱞᱤᱧ ᱦᱮᱡ ᱟᱠᱟᱱᱟ, ᱡᱩᱨᱩᱜ ᱮᱱᱟᱞᱤᱧ᱾ ᱡᱩᱨᱩᱜ ᱮᱱᱟᱢ ᱥᱮ ᱵᱟᱝ? ᱟᱫᱚ ᱢᱚᱡᱽ ᱛᱮ ᱛᱟᱲᱟᱢ ᱛᱟᱞᱟᱝ ᱢᱮ᱾ ᱦᱮᱸ? ᱪᱚᱞᱚ᱾ ᱟᱢ ᱫᱚ ᱞᱮᱠᱲᱟ ᱠᱮᱫᱟᱭ᱾ ᱚᱠᱟᱨᱮ ᱵᱷᱤᱸᱫᱟᱹᱲ ᱮᱱᱟᱢ? ᱦᱮᱸ? ᱟᱢ ᱫᱚ ᱡᱩᱛᱟ ᱵᱟᱢ ᱦᱚᱨᱚᱜᱟ? ᱵᱟᱝ ᱨᱮᱭᱟᱲᱮᱫ ᱢᱮᱭᱟ? ᱦᱮᱸ᱾ ᱫᱮᱞᱟᱧ ᱤᱫᱤ ᱦᱚᱴᱚ ᱠᱟᱢᱟ᱾ ᱦᱮᱸ? ᱚᱲᱟᱜ ᱥᱮᱫ ᱞᱤᱧ ᱥᱮᱱᱚᱜ ᱠᱟᱱᱟ᱾ ᱚᱲᱟᱜ ᱥᱮᱫ ᱞᱟᱝ ᱪᱟᱞᱟᱜ ᱠᱟᱱᱟ᱾ ᱪᱚᱞᱚ, ᱯᱷᱮᱰᱮᱱ ᱢᱮ᱾ ᱚᱲᱟᱜ ᱞᱤᱧ ᱥᱮᱴᱮᱨ ᱮᱱᱟ ᱱᱤᱛᱚᱝ ᱫᱚ᱾ ᱪᱚᱞᱚ, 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 ᱪᱚᱞᱚ᱾ ᱵᱷᱤᱛᱨᱤ ᱥᱮᱫ ᱦᱤᱡᱩᱜ ᱢᱮ᱾ ᱦᱤᱡᱩᱜ ᱢᱮ ᱵᱷᱤᱛᱨᱤ ᱥᱮᱫ᱾ ᱱᱚᱜᱼᱚᱭ ᱛᱮᱦᱮᱧ ᱥᱮᱱᱚᱜ ᱠᱟᱱᱟ ᱛᱮ ᱥᱚᱨᱦᱟᱭ ᱥᱮᱴᱮᱨ ᱮᱱᱟ, ᱟᱫᱚ ᱱᱤᱛᱚᱝ ᱛᱷᱚᱲᱟ ᱥᱟᱦᱟᱱ ᱞᱟᱹᱠᱛᱤᱭᱟ, ᱵᱟᱠᱷᱟᱡ ᱯᱟᱛᱲᱟ ᱯᱤᱴᱷᱟᱹ ᱪᱤᱠᱟᱹ ᱤᱥᱤᱱᱚᱜᱼᱟ? ᱜᱮᱥ ᱠᱚ ᱪᱩᱞᱦᱟᱹ ᱢᱮᱱᱟᱜ ᱜᱮᱭᱟ, ᱢᱮᱱᱠᱷᱟᱱ ᱜᱮᱥ ᱪᱩᱞᱦᱟᱹ ᱛᱮ ᱯᱟᱛᱲᱟ ᱯᱤᱴᱷᱟᱹ ᱫᱚ ᱵᱟᱭ ᱜᱟᱱᱚᱜᱼᱟ᱾ ᱟᱨ ᱚᱱᱟ ᱵᱟᱠᱷᱨᱟ ᱛᱮ ᱥᱟᱦᱟᱱᱤᱧ ᱥᱟᱢᱟᱜ ᱮᱫᱟ, ᱚᱱᱟ ᱞᱟᱹᱜᱤᱫ ᱤᱧ ᱥᱟᱯᱲᱟᱣ ᱮᱱᱟ᱾ ᱪᱟᱞᱟᱜ ᱠᱟᱹᱱᱟᱹᱧ᱾ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱵᱷᱤᱰᱤᱭᱳ ᱵᱤᱱᱟᱹ ᱛᱟᱵ ᱠᱟᱛᱮ ᱮᱦᱚᱵ ᱠᱷᱚᱱᱟᱜ ᱢᱩᱪᱟᱹᱫ ᱦᱟᱹᱵᱤᱡ ᱵᱷᱤᱰᱤᱭᱳ ᱧᱮᱞ ᱯᱮ᱾ ᱟᱨ ᱟᱯᱮ ᱠᱚᱴᱷᱮᱱ ᱫᱟᱭᱟ ᱠᱟᱛᱮ ᱱᱮᱦᱚᱨ ᱢᱮᱱᱟᱜ ᱟᱠᱟᱫᱼᱟ, ᱥᱟᱵᱥᱠᱨᱟᱭᱤᱵ ᱵᱟᱠᱚ ᱠᱩᱞᱟᱹᱣ ᱟᱠᱟᱱᱟ, ᱢᱟ ᱡᱚᱞᱫᱤ ᱥᱟᱵᱥᱠᱨᱟᱭᱤᱵ ᱯᱮ᱾ ᱟᱯᱮᱭᱟᱜ ᱜᱚᱲᱚ ᱥᱟᱯᱳᱨᱴ, ᱫᱟᱭᱟ ᱫᱩᱞᱟᱹᱲ ᱱᱚᱣᱟ ᱵᱷᱤᱰᱤᱭᱳ ᱨᱮ ᱪᱟᱞ ᱯᱮ᱾ ᱱᱚᱝᱠᱟ ᱜᱮ ᱫᱤᱱᱟᱹᱢ ᱱᱟᱭᱟ ᱱᱟᱭᱟ ᱵᱞᱚᱜ ᱵᱷᱤᱰᱤᱭᱳ ᱟᱯᱮ ᱠᱚ ᱛᱟᱞᱟᱨᱮ ᱟᱹᱜᱩ ᱥᱮᱴᱮᱨᱟᱹᱧ, ᱟᱯᱮ ᱠᱚᱣᱟᱜ ᱥᱟᱯᱳᱨᱴ᱾ ᱱᱚᱜᱼᱚᱭ ᱛᱤᱱᱟᱹᱜ ᱮᱠᱫᱚᱢ ᱢᱳᱥᱚᱢ ᱯᱩᱨᱟᱹ ᱠᱩᱲᱦᱟᱹᱣ ᱠᱟᱫᱟ, ᱯᱩᱨᱟᱹ ᱠᱷᱚᱱ ᱯᱩᱨᱟᱹ ᱱᱚᱛᱮ ᱮᱠᱫᱚᱢ ᱧᱩᱛ ᱜᱮ ᱧᱮᱞᱚᱜ ᱠᱟᱱᱟ᱾ ᱱᱚᱛᱮ ᱟᱹᱰᱤ, ᱟᱞᱮ ᱥᱮᱫ ᱫᱚ ᱵᱤᱨ ᱫᱤᱥᱚᱢ ᱫᱚ ᱵᱟᱝ ᱠᱟᱱᱟ, ᱪᱷᱳᱴᱟ ᱠᱷᱟᱴᱳ ᱢᱩᱨᱩᱫ ᱜᱟᱡᱟᱲ ᱠᱚ ᱢᱮᱱᱟᱜ ᱟᱠᱟᱫᱼᱟ ᱱᱚᱛᱮ ᱫᱚ᱾ ᱟᱨ ᱱᱚᱜᱼᱚᱭ ᱱᱚᱰᱮ ᱫᱚ ᱡᱟᱦᱮᱨ ᱛᱟᱞᱮ, ᱱᱚᱜᱼᱚᱭ ᱱᱚᱰᱮ ᱡᱟᱦᱮᱨ ᱛᱷᱟᱱ ᱛᱟᱞᱮ, ᱟᱞᱮᱭᱟᱜ ᱡᱟᱦᱮᱨ ᱛᱷᱟᱱ᱾ ᱛᱟᱭᱚᱢ ᱥᱮᱫ ᱯᱮ ᱧᱮᱞ ᱧᱟᱢᱮᱜᱼᱟ, ᱥᱟᱨᱡᱚᱢ ᱫᱟᱨᱮ ᱠᱟᱱᱟ᱾ ᱟᱨ ᱢᱮᱥᱟᱞ ᱜᱮ ᱢᱮᱱᱟᱜ ᱟᱠᱟᱫᱼᱟ, ᱱᱚᱰᱮ ᱜᱮ ᱡᱟᱦᱮᱨ ᱛᱷᱟᱱ ᱠᱟᱱ ᱛᱟᱞᱮᱭᱟ, ᱱᱚᱣᱟ ᱜᱮ, ᱱᱚᱰᱮ ᱜᱮ ᱡᱟᱦᱮᱨ ᱵᱚᱸᱜᱟᱜ ᱟᱞᱮ᱾ ᱟᱨ ᱱᱚᱣᱟ ᱦᱚᱨ ᱛᱮᱜᱮ ᱫᱤᱱ ᱜᱤᱧ ᱛᱟᱲᱟᱢ ᱦᱤᱡᱩᱜᱼᱟ, ᱱᱚᱝᱠᱟ ᱛᱮᱜᱮ, ᱱᱚᱛᱮ ᱜᱟᱰᱟ ᱢᱮᱱᱟᱜ ᱠᱚᱣᱟ ᱦᱩᱰᱤᱧ ᱢᱟᱨᱟᱝ᱾ ᱟᱨ ᱛᱮᱦᱮᱧ ᱦᱚᱸ ᱱᱚᱝᱠᱟ ᱛᱮᱜᱮ ᱱᱚᱜᱼᱚᱭ ᱤᱧ ᱛᱟᱵ ᱪᱟᱞᱟᱣ ᱮᱱᱟ, ᱚᱱᱟ ᱥᱟᱦᱟᱱ ᱟᱹᱜᱩ ᱵᱟᱠᱷᱨᱟ ᱛᱮ᱾ ᱚᱸᱰᱮ ᱥᱟᱦᱟᱱᱤᱧ ᱢᱟᱜᱟ ᱛᱷᱚᱲᱟ ᱜᱟᱱ, ᱥᱚᱨᱦᱟᱭ ᱵᱟᱠᱷᱨᱟ ᱛᱮᱜᱮ ᱞᱮ ᱠᱚ ᱢᱤᱛᱟᱹᱧ ᱠᱟᱱᱟ, "ᱫᱩ ᱢᱟᱜᱽ ᱛᱟᱵᱚᱱ ᱢᱮ᱾" ᱚᱱᱟᱛᱮᱧ ᱢᱮᱱᱫᱟ, ᱦᱟᱯᱮ ᱥᱮᱛᱟᱜ ᱥᱮᱛᱟᱜ ᱤᱧ ᱢᱟᱜ ᱞᱮᱜᱮ᱾ ᱟᱨ ᱨᱮᱭᱟᱲ ᱠᱟᱱᱟ, ᱴᱷᱟᱱᱰᱟ ᱠᱟᱱᱟ, ᱛᱚ ᱢᱟᱜ ᱨᱮᱫᱚ ᱛᱷᱚᱲᱟ ᱴᱷᱤᱠ ᱜᱮ ᱵᱩᱡᱷᱟᱹᱜᱼᱟ᱾ ᱟᱨ ᱨᱮᱭᱟᱲ ᱥᱚᱢᱚᱭ ᱫᱚ ᱢᱟᱱᱮ ᱜᱚᱨᱚᱢ ᱵᱟᱝ ᱵᱩᱡᱷᱟᱹᱜ ᱛᱟᱦᱮᱱ ᱵᱮᱥᱤ, ᱟᱸᱠ ᱵᱟᱸᱠ, ᱟᱨ ᱵᱟᱠᱷᱟᱡ ᱫᱚ ᱢᱟᱜ ᱢᱟᱜ ᱛᱮ ᱜᱚᱨᱚᱢ ᱦᱩᱭᱩᱜᱼᱟ᱾ ᱴᱷᱤᱠ ᱜᱮᱭᱟ, ᱨᱮᱭᱟᱲ ᱥᱚᱢᱚᱭ ᱠᱟᱹᱢᱤ ᱫᱚ ᱟᱹᱰᱤ ᱱᱟᱯᱟᱭ ᱜᱮ ᱟᱹᱭᱠᱟᱹᱜᱼᱟ᱾ ᱜᱚᱨᱚᱢ ᱫᱤᱱ ᱫᱚ ᱱᱟᱦᱟᱜ ᱟᱨᱦᱚᱸ ᱡᱩᱫᱟᱹ ᱵᱩᱡᱷᱟᱹᱜ, ᱵᱷᱮᱜᱟᱨ ᱵᱩᱡᱷᱟᱹᱜ ᱛᱟᱦᱮᱱᱟ᱾ ᱤᱧ ᱩᱫᱩᱜ ᱟᱵᱚᱱ ᱠᱟᱱᱟ ᱱᱚᱜᱼᱚ ᱱᱚᱸᱰᱮ ᱜᱮ᱾ ᱱᱚᱜᱼᱚᱭ ᱵᱟᱨᱟ ᱥᱟᱦᱟᱱᱤᱧ ᱥᱟᱢᱟᱜ ᱮᱫᱟ᱾ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ ᱟᱯᱮ, ᱥᱟᱵᱥᱠᱨᱟᱭᱤᱵ ᱠᱟᱜ ᱯᱮ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ ᱪᱮᱫ ᱞᱮᱠᱟ ᱦᱩᱭ ᱠᱟᱱᱟ ᱵᱷᱤᱰᱤᱭᱳ᱾ ᱵᱟᱝ ᱯᱮ ᱠᱚᱢᱮᱱᱴ ᱞᱮᱠᱷᱟᱱ ᱪᱤᱠᱟᱹᱛᱤᱧ ᱵᱟᱲᱟᱭ ᱧᱟᱢᱟ ᱥᱟᱹᱦᱤ ᱵᱮᱱᱟᱜ ᱠᱟᱱᱟ ᱥᱮ ᱵᱟᱹᱲᱤᱡ ᱵᱮᱱᱟᱜ ᱠᱟᱱᱟ? ᱯᱟᱪᱮᱧ ᱵᱷᱩᱞᱮᱫ ᱠᱟᱱ᱾ ᱛᱮᱦᱮᱧ ᱫᱚ ᱤᱱᱟᱹᱜ ᱜᱤᱧ ᱥᱟᱢᱟᱜᱟ, ᱯᱷᱤᱨ ᱦᱟᱸᱜ ᱜᱟᱯᱟ ᱱᱟᱦᱟᱜ ᱵᱟᱹᱠᱤ ᱫᱚ, ᱫᱚᱢᱮ ᱵᱮᱞᱟ ᱩᱛᱟᱹᱨ ᱮᱱᱟ᱾ ᱱᱤᱛᱚᱜ ᱱᱚᱜᱼᱚᱭ ᱚᱲᱟᱜ ᱥᱮᱫ ᱜᱮᱞᱤᱧ ᱪᱟᱞᱟᱜ ᱠᱟᱱᱟ᱾ ᱱᱩᱭ ᱫᱚ ᱤᱫᱤᱭᱮᱫᱼᱟ ᱠᱷᱟᱹᱪᱞᱟᱹᱜ ᱛᱮ, ᱛᱤᱱᱟᱹᱜ ᱥᱟᱺᱜᱤᱧ ᱥᱟᱢᱟᱜ ᱞᱮᱜᱼᱟ ᱚᱱᱟᱜᱮ ᱵᱩᱡᱷᱟᱹᱣ ᱟᱠᱟᱫᱟ ᱠᱷᱟᱹᱪᱞᱟᱹᱜ ᱨᱮ᱾ ᱢᱟ, ᱛᱮᱦᱮᱧᱟᱜ ᱵᱷᱤᱰᱤᱭᱳ ᱫᱚ ᱱᱚᱸᱰᱮ ᱜᱮ᱾ ᱯᱷᱤᱨ ᱦᱟᱸᱜ ᱜᱟᱯᱟ ᱵᱷᱤᱰᱤᱭᱳ ᱛᱟᱞᱟ ᱛᱮᱜᱮ ᱵᱚᱱ ᱧᱟᱯᱟᱢᱟ᱾